ᱡᱚᱦᱟᱨ ᱜᱟᱛᱮ ᱠᱚ, ᱱᱚᱣᱟ ᱥᱟᱱᱛᱟᱲᱤ ᱟᱠᱷᱲᱟ ᱤᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ᱾ 26 ᱡᱟᱱᱩᱣᱟᱨᱤ ᱢᱟᱱᱮ ᱜᱚᱱᱚᱛᱚᱱᱛᱨᱚ ᱫᱤᱵᱚᱥ ᱠᱷᱚᱱ ᱥᱩᱯᱨᱤᱢ ᱠᱳᱨᱴ ᱟᱜ ᱯᱷᱮᱥᱞᱟ ᱱᱤᱛᱚᱜ ᱥᱟᱱᱛᱟᱲᱤ ᱵᱷᱟᱥᱟ ᱥᱟᱶ ᱥᱟᱶᱛᱮ 22ᱴᱤ ᱪᱷᱮᱛᱨᱤᱭᱚ ᱵᱷᱟᱥᱟ ᱛᱮᱦᱚᱸ ᱧᱟᱢᱚᱜᱼᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱟᱵᱚ ᱥᱟᱱᱛᱟᱲᱤ ᱵᱷᱟᱥᱟ ᱦᱚᱸ ᱵᱟᱹᱭ ᱵᱟᱹᱭ ᱛᱮ ᱪᱮᱛᱟᱱ ᱥᱮᱫ ᱨᱟᱠᱟᱵ ᱤᱫᱤᱜ ᱠᱟᱱᱟ ᱟᱨ ᱥᱚᱨᱠᱟᱨᱤ ᱠᱟᱢᱠᱟᱡᱽ ᱠᱚᱨᱮ ᱦᱚᱸ ᱞᱟᱹᱜᱩ ᱤᱫᱤᱜ ᱠᱟᱱᱟ᱾ ᱟᱨ ᱨᱮᱞᱣᱮ ᱥᱴᱮᱥᱚᱱ ᱠᱚᱨᱮ ᱦᱚᱸ ᱚᱞ ᱪᱤᱠᱤ ᱛᱮ ᱚᱞ ᱟᱠᱟᱱᱟ ᱟᱨ ᱮᱱᱟᱣᱩᱱᱥ ᱦᱚᱸ ᱥᱟᱱᱛᱟᱲᱤ ᱵᱷᱟᱥᱟ ᱛᱮᱜᱮ ᱠᱚ ᱮᱱᱟᱣᱩᱱᱥ ᱮᱫᱼᱟ᱾ ᱥᱩᱯᱨᱤᱢ ᱠᱳᱨᱴ ᱨᱤᱱᱤᱡ ᱢᱩᱠᱷᱭᱟᱹ ᱱᱭᱟᱭᱟᱫᱷᱤᱥ ᱰᱤ ᱣᱟᱭ ᱪᱚᱱᱫᱨᱚᱪᱩᱲ ᱫᱚ 25 ᱡᱟᱱᱩᱣᱟᱨᱤ ᱦᱤᱞᱳᱜ ᱮ ᱜᱷᱳᱥᱚᱱᱟ ᱟᱠᱟᱫᱼᱟ ᱡᱮ 26 ᱡᱟᱱᱩᱣᱟᱨᱤ 2030 ᱦᱤᱞᱳᱜ ᱠᱷᱚᱱ ᱥᱚᱝᱵᱤᱫᱷᱟᱱ ᱨᱮᱱᱟᱜ ᱟᱴᱷᱣᱤ ᱚᱱᱩᱥᱩᱪᱤ ᱨᱮ ᱢᱮᱥᱟ ᱟᱠᱟᱱ ᱵᱷᱟᱥᱟ ᱠᱚᱛᱮ ᱥᱩᱯᱨᱤᱢ ᱠᱳᱨᱴ ᱟᱜ ᱯᱷᱮᱥᱞᱟ ᱧᱟᱢᱚᱜᱼᱟ᱾ ᱟᱯᱮ ᱠᱚᱧ ᱞᱟᱹᱭ ᱟᱯᱮᱭᱟ ᱡᱮ ᱥᱚᱝᱵᱤᱫᱷᱟᱱ ᱨᱮᱱᱟᱜ ᱟᱴᱷᱣᱤ ᱚᱱᱩᱥᱩᱪᱤ ᱨᱮᱫᱚ ᱴᱳᱴᱟᱞ 22 ᱵᱷᱟᱥᱟ ᱢᱮᱱᱟᱜᱼᱟ᱾ ᱱᱚᱣᱟ ᱨᱮ ᱥᱟᱱᱛᱟᱲᱤ ᱵᱷᱟᱥᱟ ᱦᱚᱸ ᱢᱮᱱᱟᱜᱼᱟ᱾ CJI ᱮ ᱞᱟᱹᱭ ᱟᱠᱟᱫᱼᱟ ᱡᱮ ᱤᱞᱮᱠᱴᱨᱚᱱᱤᱠ ᱥᱩᱯᱨᱤᱢ ᱠᱳᱨᱴ ᱨᱤᱯᱳᱨᱴᱥ ᱢᱟᱱᱮ ESCR ᱯᱚᱨᱤᱭᱳᱡᱚᱱᱟ ᱜᱚᱱᱚᱛᱚᱱᱛᱨᱚ ᱫᱤᱵᱚᱥ ᱠᱷᱚᱱ ᱥᱛᱷᱟᱱᱤᱭᱚ ᱵᱷᱟᱥᱟ ᱛᱮ ᱱᱭᱟᱭᱟᱞᱚᱭᱟᱜ ᱯᱷᱮᱥᱞᱟ ᱫᱷᱟᱹᱵᱤᱡ ᱥᱮᱴᱮᱨᱚᱜ ᱨᱮᱱᱟᱜ ᱠᱚ ᱠᱩᱨᱩᱢᱩᱴᱩᱭᱟ᱾ ᱯᱤᱴ ᱟᱜ ᱥᱩᱱᱣᱟᱭ ᱞᱟᱹᱜᱤᱫ ᱫᱩᱲᱩᱵ ᱥᱟᱶᱛᱮ ᱯᱨᱚᱫᱷᱟᱱ ᱱᱭᱟᱭᱟᱫᱷᱤᱥ ᱫᱚ ᱣᱟᱹᱠᱤᱞ ᱠᱚ ᱴᱷᱮᱱ ᱮ ᱞᱟᱹᱭ ᱟᱠᱟᱫᱼᱟ ᱡᱮ ᱥᱤᱨᱥ ᱟᱫᱟᱞᱚᱛ ᱫᱚ 26 ᱡᱟᱱᱩᱣᱟᱨᱤ ᱦᱤᱞᱳᱜ ᱠᱷᱚᱱ ESCR ᱯᱚᱨᱤᱭᱳᱡᱚᱱᱟ ᱨᱮᱱᱟᱜ ᱢᱤᱫ ᱦᱤᱥᱥᱟ ᱫᱚ ᱠᱟᱹᱢᱤ ᱠᱚ ᱮᱦᱚᱵ ᱟᱠᱟᱫᱼᱟ᱾ ᱱᱚᱣᱟ ᱠᱚ ᱫᱟᱨᱟᱭ ᱛᱮ ᱚᱱᱩᱥᱩᱪᱤ ᱨᱮ ᱢᱮᱱᱟᱜ ᱠᱤᱪᱷᱩ ᱜᱟᱱ ᱥᱛᱷᱟᱱᱤᱭᱚ ᱵᱷᱟᱥᱟ ᱛᱮ ᱯᱷᱮᱥᱞᱟ ᱨᱮᱱᱟᱜ ᱱᱤᱥᱩᱞᱠ ᱥᱮ ᱯᱷᱨᱤ ᱛᱮ ᱥᱮᱴᱮᱨᱚᱜ ᱨᱮᱱᱟᱜ ᱧᱟᱢᱚᱜᱼᱟ᱾ ESCR ᱠᱷᱚᱱ ᱟᱞᱟᱫᱟ ᱛᱮᱦᱚᱸ ᱱᱤᱛᱚᱜ ᱟᱵᱚ ᱠᱚ ᱴᱷᱮᱱ ᱥᱛᱷᱟᱱᱤᱭᱚ ᱵᱷᱟᱥᱟ ᱛᱮ ᱩᱪᱪᱚᱛᱚᱢ ᱱᱭᱟᱭᱟᱞᱚᱭᱟᱜ 1091 ᱯᱷᱮᱥᱞᱟ ᱢᱮᱱᱟᱜᱼᱟ, ᱡᱟᱦᱟᱸ ᱫᱚ ᱜᱚᱱᱚᱛᱚᱱᱛᱨᱚ ᱫᱤᱵᱚᱥ ᱦᱤᱞᱳᱜ ᱠᱷᱚᱱ ᱧᱟᱢ ᱟᱠᱟᱱᱟ᱾ ᱩᱪᱪᱚᱛᱚᱢ ᱱᱭᱟᱭᱟᱞᱚᱭᱟᱜ ᱯᱷᱮᱥᱞᱟ ᱫᱚ ESCR ᱯᱚᱨᱤᱭᱳᱡᱚᱱᱟ ᱠᱷᱚᱱ ᱦᱚᱸ ᱟᱞᱟᱫᱟ ᱛᱮᱦᱚᱸ ᱥᱤᱨᱥ ᱟᱫᱟᱞᱚᱛ ᱟᱜ ᱣᱮᱵᱥᱟᱭᱤᱴ, ᱩᱱᱤᱭᱟᱜ ᱢᱳᱵᱟᱭᱤᱞ ᱮᱯ ᱟᱨ ᱨᱟᱥᱴᱨᱤᱭᱚ ᱱᱭᱟᱭᱤᱠ ᱰᱮᱴᱟ ᱜᱨᱤᱰ, NJDG ᱟᱜ ᱱᱤᱨᱱᱟᱭᱚᱠ ᱯᱳᱨᱴᱟᱞ ᱨᱮᱦᱚᱸ ᱧᱟᱢᱚᱜᱼᱟ᱾ ᱱᱚᱣᱟ ᱠᱚ ᱵᱷᱟᱥᱟ ᱛᱮ ᱯᱷᱮᱥᱞᱟ ᱧᱟᱢᱚᱜᱼᱟ, ᱡᱟᱦᱟᱸ ᱫᱚ ᱟᱴᱷᱣᱤ ᱚᱱᱩᱥᱩᱪᱤ ᱨᱮ 22 ᱵᱷᱟᱥᱟ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ ᱟᱥᱢᱤᱭᱟ, ᱵᱟᱝᱜᱟᱞᱤ, ᱜᱩᱡᱽᱨᱟᱛᱤ, ᱦᱤᱱᱫᱤ, ᱠᱚᱱᱱᱚᱲ, ᱠᱟᱥᱢᱤᱨᱤ, ᱠᱳᱝᱠᱱᱤ, ᱢᱟᱞᱭᱟᱞᱚᱢ, ᱢᱚᱱᱤᱯᱩᱨᱤ, ᱢᱟᱨᱟᱴᱷᱤ, ᱱᱮᱯᱟᱞᱤ, ᱩᱲᱤᱭᱟ, ᱯᱟᱧᱡᱟᱵᱤ, ᱥᱚᱝᱥᱠᱨᱤᱛ, ᱥᱤᱱᱫᱷᱤ, ᱛᱟᱢᱤᱞ, ᱛᱮᱞᱮᱜᱩ, ᱩᱨᱫᱩ, ᱵᱳᱰᱳ, ᱥᱟᱱᱛᱟᱲᱤ, ᱢᱮᱛᱷᱤᱞᱤ, ᱰᱳᱝᱜᱽᱨᱤ ᱠᱚ ᱢᱮᱥᱟ ᱢᱮᱱᱟᱜᱼᱟ᱾ ᱢᱟ ᱛᱚᱵᱮ ᱥᱟᱱᱟᱢ ᱜᱟᱛᱮ ᱠᱚᱜᱮ ᱢᱩᱪᱟᱹᱫ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾